ᱥᱟᱹᱜᱩᱱ ᱡᱚᱦᱟᱨ᱾ ᱧᱮᱞ ᱦᱩᱭᱱᱟ ᱥᱟᱱᱛᱟᱞ ᱯᱟᱨᱜᱟᱱᱟ ᱨᱮᱱᱟᱜ ᱵᱷᱤᱰᱤᱭᱳ᱾ ᱡᱩᱜᱽᱱᱩ ᱧᱩᱛᱩᱢᱟᱱᱤᱡ ᱦᱚᱲ ᱠᱟᱱᱟᱭ᱾ ᱪᱮᱱᱮᱞ ᱧᱩᱛᱩᱢᱮ ᱫᱚᱦᱚ ᱟᱠᱟᱫᱼᱟᱭ ᱥᱚᱢᱟᱡᱽ ᱨᱟᱹᱠᱷᱤᱭᱟᱹ ᱪᱮᱱᱮᱞ᱾ ᱟᱠᱚᱣᱟᱜ ᱚᱠᱟ ᱞᱮᱠᱟᱱᱟᱜ ᱠᱟᱞᱪᱟᱨᱟᱞ ᱠᱟᱱ ᱛᱟᱠᱚᱣᱟ, ᱥᱚᱝᱥᱠᱨᱤᱛᱤ ᱠᱟᱱ ᱛᱟᱠᱚᱣᱟ, ᱚᱱᱟ ᱦᱚᱸᱠᱚ ᱛᱷᱚᱯᱟᱣ ᱵᱚᱱᱟ᱾ ᱟᱫᱚ ᱢᱟ, ᱟᱯᱮ ᱯᱮ ᱢᱮᱱᱟ ᱱᱤᱛᱚᱜ ᱵᱚᱞᱮ ᱠᱷᱟᱹᱞᱤ ᱚᱞᱪᱤᱠᱤ ᱵᱚᱱ ᱞᱟᱹᱜᱩ ᱦᱚᱪᱚᱭᱟ, ᱢᱮᱱᱠᱷᱟᱱ ᱛᱟᱭᱚᱢ ᱛᱮ ᱟᱵᱚ ᱞᱟᱹᱜᱤᱫ ᱪᱮᱫ ᱞᱮᱠᱟᱱᱟᱜ ᱢᱩᱥᱠᱤᱞ ᱦᱩᱭᱩᱜᱼᱟ, ᱚᱱᱟ ᱦᱟᱹᱵᱤᱡ ᱦᱚᱸᱵᱚᱱ ᱦᱩᱫᱤᱥᱟ ᱟᱨ ᱵᱚᱱ ᱵᱟᱲᱟᱭᱟ᱾ ᱱᱩᱠᱩ ᱠᱚ ᱢᱮᱱᱫᱟ ᱥᱚᱨᱮᱱ ᱥᱚᱨᱮᱱ ᱵᱟᱯᱞᱟ ᱫᱚ ᱵᱟᱠᱚ ᱵᱟᱯᱞᱟᱜ ᱠᱟᱱᱟ, ᱥᱮ ᱯᱟᱹᱨᱤᱥ ᱯᱟᱹᱨᱤᱥ ᱫᱚ ᱵᱟᱠᱚ ᱵᱟᱯᱞᱟᱜ ᱠᱟᱱᱟ, ᱢᱩᱨᱢᱩ ᱢᱩᱨᱢᱩ ᱵᱟᱠᱚ ᱵᱟᱯᱞᱟᱜ ᱠᱟᱱᱟ᱾ ᱱᱚᱝᱠᱟᱱ ᱠᱟᱛᱷᱟ ᱠᱟᱱ ᱠᱷᱟᱱ, ᱢᱟᱱᱮ ᱛᱤᱨᱮ ᱢᱤᱫᱴᱮᱱ ᱵᱟᱵᱟ ᱦᱚᱲ ᱢᱤᱫᱴᱮᱱ ᱵᱟᱹᱦᱩ ᱠᱩᱲᱤ ᱟᱹᱜᱩᱭᱮᱫᱮ ᱠᱟᱱᱟ, ᱮᱴᱟᱜ ᱯᱟᱹᱨᱤᱥ ᱢᱟᱱ ᱞᱤᱭᱟ, ᱟᱡ ᱫᱚ ᱠᱟᱱᱟᱭ ᱢᱟᱹᱨᱰᱤ ᱟᱨ ᱥᱚᱨᱮᱱ ᱠᱩᱲᱤ ᱵᱟᱯᱞᱟ ᱟᱹᱜᱩᱭᱮᱭᱟ᱾ ᱟᱨ ᱥᱚᱨᱮᱱ ᱠᱩᱲᱤ ᱵᱟᱯᱞᱟ ᱟᱹᱜᱩ ᱠᱟᱛᱮ ᱟᱭᱟᱜ ᱡᱟᱭᱜᱟ ᱨᱮᱫᱚ, ᱟᱭᱟᱜ ᱡᱟᱶᱟᱭ ᱚᱲᱟᱜ ᱨᱮᱫᱚ, ᱟᱭᱟᱜ ᱚᱲᱟᱜ ᱨᱮᱫᱚ ᱥᱚᱨᱮᱱ ᱵᱟᱝ ᱠᱟᱛᱮ ᱩᱱᱤ ᱫᱚ ᱢᱟᱹᱨᱰᱤ ᱫᱚᱦᱚᱭᱮᱫ ᱛᱟᱭᱟ᱾ ᱛᱚᱵᱮ ᱚᱱᱟ ᱫᱚ ᱟᱹᱠᱤᱱᱟᱜ ᱪᱮᱫ ᱦᱩᱭᱩᱜ ᱠᱟᱱ ᱛᱟᱹᱠᱤᱱᱟ? ᱢᱤᱫ ᱯᱟᱹᱨᱤᱥ᱾ ᱟᱨ ᱩᱱᱤ ᱫᱚ ᱟᱫᱚ ᱵᱚᱭᱦᱟ ᱨᱩᱯ ᱛᱮᱭ ᱫᱚᱦᱚᱭᱮᱫᱮ ᱠᱟᱱᱟ᱾ ᱢᱮᱱᱠᱷᱟᱱ ᱱᱚᱣᱟ ᱫᱚ ᱚᱠᱟ ᱞᱮᱠᱟ? ᱱᱩᱠᱤᱱ ᱫᱚ ᱪᱤᱠᱟᱹ ᱛᱮᱵᱚᱱ ᱵᱩᱡᱟ ᱡᱮ ᱵᱟᱝᱢᱟ ᱠᱩᱲᱤ ᱫᱚ ᱱᱚᱣᱟ ᱯᱟᱹᱨᱤᱥ ᱠᱟᱱᱟ? ᱟᱫᱚ ᱵᱟᱲᱟᱭ ᱜᱮᱭᱟᱵᱚᱱ, ᱟᱫᱚ ᱩᱱᱤ ᱠᱩᱲᱤ ᱢᱟᱭ ᱨᱮᱡ ᱦᱚᱪᱚᱜ ᱠᱟᱱ, ᱟᱡ ᱵᱟᱵᱟᱣᱟᱜ ᱯᱟᱹᱨᱤᱥ ᱨᱮᱡ ᱦᱚᱪᱚᱜ ᱠᱟᱱᱟ᱾ ᱟᱨ ᱵᱚᱱ ᱵᱟᱲᱟᱭ ᱜᱮᱭᱟ, ᱠᱩᱲᱤᱭᱟᱜ ᱟᱭᱟᱜ ᱚᱠᱟ ᱯᱟᱹᱨᱤᱥ ᱟᱡ ᱵᱟᱵᱟᱣᱟᱜ ᱚᱫᱷᱤᱠᱟᱨ ᱠᱟᱱᱟ, ᱚᱱᱟᱭ ᱨᱮᱡ ᱦᱚᱪᱚᱜ ᱠᱟᱱᱟ᱾ ᱟᱨ ᱵᱚᱱ ᱵᱟᱲᱟᱭᱟ, ᱡᱟᱦᱟᱸᱭ ᱜᱤᱫᱽᱨᱟᱹᱣᱟᱜ ᱵᱟᱵᱟ ᱵᱟᱭ ᱛᱟᱦᱮᱱ ᱛᱟᱭᱟ, ᱯᱟᱹᱨᱤᱥ ᱵᱟᱝ ᱛᱟᱦᱮᱸ, ᱩᱱᱤ ᱫᱚ ᱪᱤᱞᱤ ᱵᱚᱱ ᱢᱮᱛᱟᱭᱟ? ᱟᱭᱢᱟ ᱦᱚᱲ ᱵᱚᱱ ᱠᱩᱞᱤ ᱫᱟᱲᱮᱭᱟᱠᱚᱣᱟ᱾ ᱟᱨ ᱟᱭᱢᱟ ᱦᱚᱲᱤᱧ ᱧᱮᱞ ᱟᱠᱟᱫ ᱠᱚᱣᱟ, ᱞᱟᱹᱭ ᱠᱟᱫᱟ ᱠᱚ, ᱟᱸᱡᱚᱢ ᱠᱟᱹᱫᱟᱹᱧ, ᱟᱨ ᱠᱚ ᱢᱮᱱ ᱦᱚᱪᱚ ᱠᱟᱫᱟ ᱡᱮ ᱵᱟᱝᱢᱟ ᱡᱟᱦᱟᱸᱭ ᱜᱤᱫᱽᱨᱟᱹ ᱨᱮᱱ ᱟᱡ ᱵᱟᱵᱟ ᱥᱮ ᱟᱡ ᱵᱟᱵᱟᱣᱟᱜ ᱯᱟᱹᱨᱤᱥ ᱥᱮ ᱵᱟᱭ ᱧᱟᱢᱟ, ᱵᱟᱹᱱᱩᱜ ᱛᱟᱭᱟ, ᱩᱱᱤ ᱫᱚ ᱪᱤᱞᱤ ᱜᱤᱫᱽᱨᱟᱹ ᱵᱚᱱ ᱢᱮᱛᱟ ᱠᱚ ᱠᱟᱱᱟ? ᱵᱤᱫᱷᱣᱟᱹ ᱜᱤᱫᱽᱨᱟᱹ᱾ ᱵᱤᱫᱷᱣᱟᱹ ᱜᱤᱫᱽᱨᱟᱹ ᱵᱚᱱ ᱢᱮᱛᱟ ᱠᱚ ᱠᱟᱱᱟ᱾ ᱢᱮᱱᱠᱷᱟᱱ ᱟᱫᱚ ᱱᱩᱭ ᱫᱚ ᱵᱤᱫᱷᱣᱟᱹ ᱜᱤᱫᱽᱨᱟᱹ ᱠᱟᱱᱟᱭ, ᱚᱱᱟ ᱤᱭᱟᱹᱛᱮ ᱩᱱᱤ ᱵᱟᱵᱟᱣᱟᱜ ᱯᱟᱹᱨᱤᱥ ᱦᱚᱸᱢ ᱨᱮᱡᱮ ᱠᱟᱱᱟ᱾ ᱟᱨ ᱪᱮᱫ ᱱᱚᱣᱟ ᱠᱚ ᱟᱸᱜᱚᱪᱟ? ᱱᱚᱣᱟ ᱡᱟᱭᱜᱟ ᱨᱮᱱ, ᱱᱚᱣᱟ ᱥᱟᱱᱛᱟᱲ ᱯᱟᱨᱜᱟᱱᱟ ᱨᱮᱱ ᱠᱩᱲᱤ ᱜᱤᱫᱽᱨᱟᱹ ᱠᱚ ᱟᱸᱜᱚᱪᱟ ᱡᱮ ᱟᱡ ᱵᱟᱵᱟᱣᱟᱜ ᱯᱟᱹᱨᱤᱥ ᱚᱪᱚᱜ ᱫᱟᱲᱮᱭᱟᱜᱼᱟᱭ, ᱚᱪᱚᱜ ᱮ ᱠᱩᱨᱩᱢᱩᱴᱩᱭᱟ ᱟᱨ ᱟᱸᱜᱚᱪᱟ? ᱵᱟᱭ ᱟᱸᱜᱚᱪᱟ᱾ ᱥᱟᱢᱟᱡᱤᱠ ᱥᱛᱚᱨ ᱛᱮ ᱯᱟᱞᱮᱱ ᱟᱯᱮ ᱦᱩᱭ ᱫᱟᱲᱮᱜ ᱯᱮ ᱠᱨᱤᱥᱪᱟᱱ ᱠᱟᱱᱟ ᱥᱮᱯᱮ ᱤᱥᱟᱭ ᱠᱟᱱᱟ, ᱤᱧᱤᱧ ᱵᱩᱡᱽ ᱫᱟᱲᱮᱭᱟᱜᱼᱟ ᱤᱥᱟᱹᱭ ᱨᱮᱦᱚᱸ ᱵᱟᱨ ᱛᱷᱚᱠ ᱨᱮ ᱦᱚᱲ ᱦᱮᱱᱟᱜ ᱠᱚᱣᱟ᱾ ᱢᱤᱫ ᱞᱮᱠᱟᱱ ᱤᱥᱟᱹᱭ ᱫᱚ ᱪᱩᱲᱤ ᱠᱚ ᱪᱮᱫ ᱦᱚᱸ ᱵᱟᱠᱚ ᱦᱚᱨᱚᱜᱟ, ᱟᱨ ᱢᱤᱫ ᱞᱮᱠᱟᱱ ᱤᱥᱟᱹᱭ ᱫᱚ ᱦᱟᱺᱰᱤ ᱯᱟᱹᱣᱨᱟᱹ ᱥᱮ ᱪᱩᱱ ᱛᱷᱟᱢᱟᱠᱷᱩᱨ ᱡᱚᱛᱚᱣᱟᱜ ᱠᱚ ᱡᱚᱢᱟ, ᱪᱩᱲᱤ ᱨᱩᱞᱤ ᱥᱟᱱᱟᱢ ᱠᱚ ᱦᱚᱨᱚᱜᱟ᱾ ᱢᱮᱱᱠᱷᱟᱱ ᱫᱷᱚᱨᱚᱢ ᱪᱮᱛᱟᱱ ᱨᱮᱫᱚ ᱤᱧᱟᱹᱜ ᱫᱚ ᱪᱮᱫ ᱦᱚᱸ ᱵᱟᱹᱲᱤᱡ ᱠᱚᱢᱮᱱᱴ ᱫᱚ ᱵᱟᱹᱱᱩᱜ ᱛᱤᱧᱟᱹ᱾ ᱫᱷᱚᱨᱚᱢ ᱫᱚ ᱥᱟᱱᱟᱢ ᱫᱷᱚᱨᱚᱢ ᱜᱤᱧ ᱢᱟᱱᱚᱛᱟ, ᱥᱟᱱᱟᱢ ᱫᱷᱚᱨᱚᱢ ᱜᱮ ᱥᱚᱢᱟᱱ ᱜᱤᱧ ᱵᱮᱵᱷᱟᱨᱟ ᱤᱧ ᱫᱚ᱾ ᱢᱮᱱᱠᱷᱟᱱ ᱫᱚ ᱟᱵᱚ ᱥᱟᱱᱛᱟᱲ ᱥᱚᱢᱟᱡᱽ ᱨᱮ ᱛᱟᱦᱮᱸ ᱠᱟᱛᱮ ᱥᱟᱱᱛᱟᱲ ᱨᱮᱭᱟᱜ ᱠᱟᱛᱷᱟ ᱡᱟᱦᱟᱸᱭ ᱵᱟᱝ ᱠᱚ ᱵᱩᱡᱷᱟᱹᱣᱮᱫᱼᱟ ᱟᱨ ᱩᱞᱴᱟᱹ ᱯᱩᱞᱴᱟᱹ ᱠᱚ ᱨᱚᱲᱮᱫᱼᱟ, ᱟᱫᱚ ᱚᱱᱟ ᱵᱟᱠᱷᱨᱟ ᱛᱮᱜᱮ ᱱᱚᱣᱟ ᱵᱷᱤᱰᱤᱭᱳ ᱛᱮᱦᱮᱧᱤᱧ ᱵᱮᱱᱟᱣᱮᱫᱼᱟ᱾ ᱠᱷᱟᱥ ᱠᱟᱛᱮ ᱥᱚᱢᱟᱡᱽ ᱨᱩᱠᱷᱤᱭᱟᱹ ᱪᱮᱱᱮᱞ ᱥᱮ ᱡᱩᱜᱽᱱᱩ ᱡᱟᱦᱟᱸᱭ ᱪᱟᱞᱟᱣᱮᱫ ᱠᱟᱱᱟᱭ, ᱩᱱᱤᱧ ᱢᱮᱛᱟᱭᱟ ᱡᱮ ᱩᱲᱤᱥᱥᱟ ᱩᱛᱟᱹᱨ ᱫᱚ ᱵᱟᱝ, ᱱᱚᱣᱟ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱜᱮ ᱥᱟᱱᱛᱟᱲ ᱢᱟᱹᱱᱢᱤ, ᱡᱟᱦᱟᱸ ᱛᱤᱱᱟᱹᱜ ᱜᱮ ᱥᱟᱱᱛᱟᱲ ᱢᱟᱹᱱᱢᱤ ᱵᱚᱱ ᱡᱚᱱᱚᱢ ᱟᱠᱟᱱᱟ, ᱟᱵᱚᱣᱟᱜ ᱦᱚᱸ ᱢᱤᱫᱴᱮᱱ ᱥᱮᱫᱟᱭ ᱡᱩᱜᱽ ᱠᱷᱚᱱ ᱥᱮᱫᱟᱭ ᱥᱮᱨᱣᱟ ᱥᱩᱥᱟᱹᱨ ᱛᱟᱵᱚ ᱢᱮᱱᱟᱜᱼᱟ᱾ ᱵᱷᱟᱨᱚᱛ ᱥᱚᱝᱵᱤᱫᱷᱟᱱ ᱨᱮᱭᱟᱜ ᱠᱟᱹᱱᱩᱱ ᱦᱤᱥᱟᱹᱵ ᱛᱮᱵᱚᱱ ᱪᱟᱞᱟᱜ ᱠᱟᱱᱟ, ᱛᱚ ᱡᱟᱦᱟᱸ ᱛᱤᱱᱟᱹᱜ ᱜᱮ ᱢᱤᱫᱴᱮᱡ ᱨᱤᱞᱤᱡᱤᱭᱟᱱᱥ ᱦᱤᱥᱟᱹᱵ ᱛᱮᱦᱚᱸ ᱡᱩᱫᱟᱹ ᱡᱩᱫᱟᱹ ᱢᱮᱨᱮᱡᱽ ᱮᱠᱴ ᱢᱮᱱᱟᱜᱼᱟ᱾ ᱡᱮᱞᱮᱠᱟ ᱟᱵᱚ ᱵᱚᱱ ᱧᱮᱞᱮᱜᱼᱟ, ᱢᱩᱥᱞᱤᱢ ᱢᱮᱨᱮᱡᱽ ᱮᱠᱴ ᱢᱮᱱᱟᱜᱼᱟ, ᱚᱱᱠᱟᱜᱮ ᱦᱤᱱᱫᱩ ᱢᱮᱨᱮᱡᱽ ᱮᱠᱴ ᱦᱚᱸ ᱢᱮᱱᱟᱜᱼᱟ᱾ ᱚᱱᱠᱟᱜᱮ ᱟᱵᱚ ᱥᱟᱱᱛᱟᱲ ᱥᱚᱢᱟᱡᱽ, ᱥᱟᱱᱛᱟᱲ ᱡᱟᱹᱛᱤ ᱦᱚᱲ ᱠᱟᱱᱟ ᱵᱚᱱ, ᱛᱚᱵᱮ ᱥᱟᱱᱛᱟᱲ ᱠᱚᱣᱟᱜ ᱦᱚᱸ ᱢᱤᱫᱴᱮᱡ ᱥᱟᱱᱛᱟᱞᱤ ᱢᱮᱨᱮᱡᱽ ᱮᱠᱴ ᱢᱮᱱᱟᱜᱼᱟ, ᱡᱟᱦᱟᱸ ᱫᱚ ᱟᱵᱚ ᱵᱚᱱ ᱢᱮᱛᱟᱜᱼᱟ, ᱟᱵᱚᱣᱟᱜ ᱢᱮᱨᱮᱡᱽ ᱮᱠᱴ ᱫᱚ ᱥᱟᱱᱛᱟᱞᱤ ᱠᱟᱥᱴᱚᱢᱟᱨᱤ ᱢᱮᱨᱮᱡᱽ ᱞᱚ, ᱥᱟᱱᱛᱟᱞᱤ ᱠᱟᱥᱴᱚᱢᱟᱨᱤ ᱢᱮᱨᱮᱡᱽ ᱞᱚ, ᱭᱟᱱᱤ ᱠᱤ ᱥᱟᱱᱛᱟᱞᱤ ᱵᱟᱯᱞᱟ ᱟᱹᱱ ᱟᱹᱨᱤ ᱛᱟᱵᱚ ᱢᱮᱱᱟᱜᱼᱟ᱾ ᱥᱟᱱᱛᱟᱞᱤ ᱵᱟᱯᱞᱟ ᱟᱹᱱ ᱟᱹᱨᱤ ᱫᱤᱠᱩ ᱠᱟᱛᱷᱟ ᱛᱮᱠᱚ ᱢᱮᱛᱟᱜᱼᱟ ᱥᱟᱱᱛᱟᱞᱤ ᱯᱨᱚᱛᱷᱟ ᱵᱤᱵᱟᱦ ᱠᱟᱹᱱᱩᱱ᱾ ᱥᱟᱱᱛᱟᱞᱤ ᱠᱟᱥᱴᱚᱢᱟᱨᱤ ᱢᱮᱨᱮᱡᱽ ᱞᱚ᱾ ᱛᱚᱵᱮ ᱥᱟᱱᱛᱟᱞᱤ ᱠᱟᱥᱴᱚᱢᱟᱨᱤ ᱢᱮᱨᱮᱡᱽ ᱞᱚ ᱫᱚ ᱟᱵᱚᱣᱟᱜ ᱮ ᱢᱮᱱᱮᱜᱼᱟ, ᱪᱤᱨ ᱢᱩᱸᱫᱽᱞᱤ ᱦᱩᱭᱩᱜᱼᱟ᱾ ᱪᱤᱨ ᱢᱩᱸᱫᱽᱞᱤ ᱫᱚ ᱥᱟᱱᱛᱟᱲ ᱥᱟᱶᱛᱟ ᱞᱮᱠᱟᱛᱮ ᱢᱤᱫᱴᱮᱱ ᱡᱟᱹᱛᱤ ᱛᱟᱞᱟᱭᱮ ᱠᱟᱱᱟ ᱵᱚᱱ᱾ ᱡᱮᱞᱮᱠᱟ ᱪᱷᱟᱹᱴᱭᱟᱹᱨ ᱨᱮᱵᱚᱱ ᱡᱟᱹᱛᱤ ᱛᱟᱞᱟ ᱞᱮᱫᱮᱭᱟ, ᱚᱠᱚᱭᱤᱡ ᱜᱤᱫᱽᱨᱟᱹ ᱠᱟᱱᱟᱭ, ᱪᱷᱟᱹᱴᱭᱟᱹᱨ ᱨᱮᱵᱚᱱ ᱧᱩᱢ ᱞᱮᱫᱮᱭᱟ, ᱪᱷᱟᱹᱴᱭᱟᱹᱨ ᱨᱮᱜᱮ ᱵᱚᱱ ᱜᱚᱲᱚᱢᱮᱫ ᱠᱚᱣᱟ᱾ ᱚᱱᱟ ᱵᱟᱠᱷᱨᱟ ᱛᱮ ᱟᱹᱰᱤᱜᱟᱱ ᱱᱮᱠ ᱱᱤᱭᱚᱢ ᱢᱮᱱᱟᱜᱼᱟ, ᱠᱷᱟᱴᱚ ᱨᱮ ᱞᱟᱹᱭ ᱦᱩᱭᱩᱜ ᱠᱟᱱᱟ᱾ ᱚᱱᱠᱟᱜᱮ ᱵᱟᱯᱞᱟ ᱨᱮᱦᱚᱸ ᱪᱷᱟᱹᱴᱭᱟᱹᱨ ᱨᱮᱫᱚ ᱡᱟᱦᱟᱸᱭ ᱚᱲᱟᱜ ᱨᱮ ᱡᱟᱱᱟᱢ ᱟᱠᱟᱱᱟᱭ ᱟᱭᱳ ᱵᱟᱵᱟ ᱦᱚᱛᱮᱛᱮ, ᱢᱮᱱᱠᱷᱟᱱ ᱵᱟᱯᱞᱟ ᱨᱮᱫᱚ ᱡᱟᱦᱟᱸ ᱩᱱᱤ ᱠᱚ ᱵᱟᱯᱞᱟᱭᱮ ᱠᱟᱱᱟ, ᱵᱟᱯᱞᱟ ᱯᱚᱨᱮ ᱫᱚ ᱩᱱᱤ ᱠᱩᱲᱤ ᱜᱤᱫᱽᱨᱟᱹ ᱫᱚ ᱡᱟᱶᱟᱭ ᱚᱲᱟᱜ ᱛᱮᱭ ᱥᱮᱱᱚᱜᱼᱟᱭ᱾ ᱦᱩᱭ ᱫᱟᱲᱮᱭᱟᱜᱼᱟ ᱥᱟᱱᱛᱟᱞ ᱯᱟᱨᱜᱟᱱᱟ ᱨᱮᱱ ᱦᱚᱲ ᱡᱟᱶᱟᱭ ᱚᱲᱟᱜ ᱯᱮ ᱵᱷᱮᱡᱟᱣᱮᱫ ᱠᱚᱣᱟ, ᱥᱮ ᱡᱟᱦᱟᱸ ᱨᱮ ᱡᱟᱱᱟᱢ ᱟᱠᱟᱱᱟ ᱚᱸᱰᱮ ᱜᱮᱯᱮ ᱫᱚᱦᱚ ᱠᱟᱠᱚ ᱠᱟᱱᱟ ᱠᱩᱲᱤ ᱜᱤᱫᱽᱨᱟᱹ ᱫᱚ, ᱚᱱᱟ ᱫᱚ ᱟᱯᱮ ᱜᱮᱯᱮ ᱵᱟᱲᱟᱭᱟ᱾ ᱢᱮᱱᱠᱷᱟᱱ ᱥᱟᱱᱟᱢ ᱡᱟᱭᱜᱟ ᱨᱮ ᱠᱩᱲᱤ ᱜᱤᱫᱽᱨᱟᱹ ᱵᱚᱱ ᱵᱟᱯᱞᱟᱭᱮᱫ ᱠᱚᱣᱟ, ᱢᱮᱱᱠᱷᱟᱱ ᱩᱱᱤ ᱫᱚ ᱡᱟᱶᱟᱭ ᱚᱲᱟᱜ ᱥᱮᱱᱚᱜ ᱞᱟᱹᱜᱤᱫ ᱵᱚᱱ ᱵᱟᱯᱞᱟᱭᱮᱫ ᱠᱚᱣᱟ, ᱡᱟᱱᱟᱢ ᱚᱲᱟᱜ ᱨᱮ ᱛᱟᱦᱮᱱ ᱞᱟᱹᱜᱤᱫ ᱫᱚ ᱵᱟᱝ᱾ ᱛᱚᱵᱮ ᱡᱟᱦᱟᱸ ᱟᱞᱮ ᱱᱚᱣᱟ ᱯᱟᱦᱴᱟ ᱫᱚ ᱪᱤᱨ ᱢᱩᱸᱫᱽᱞᱤ ᱦᱩᱭᱩᱜᱼᱟ, ᱟᱫᱚ ᱪᱤᱨ ᱢᱩᱸᱫᱽᱞᱤ ᱦᱩᱭᱩᱜᱼᱟ, ᱤᱱᱟᱹ ᱛᱟᱭᱚᱢ ᱜᱮ ᱦᱟᱸᱜ ᱥᱤᱸᱫᱽᱨᱟᱹᱫᱟᱱ ᱫᱚ ᱦᱩᱭᱩᱜᱼᱟ᱾ ᱟᱨ ᱡᱚᱠᱷᱚᱱ ᱩᱱᱤ ᱟᱹᱛᱩ ᱨᱤᱱᱤᱡ ᱯᱟᱹᱦᱤᱞ ᱛᱮᱫᱚ ᱢᱤᱫ ᱠᱩᱲᱤ ᱜᱤᱫᱽᱨᱟᱹᱭ ᱛᱟᱦᱮᱸ ᱞᱮᱱᱟᱭ, ᱢᱮᱱᱠᱷᱟᱱ ᱩᱱᱤ ᱫᱚ ᱡᱟᱦᱟᱸᱭ ᱟᱹᱛᱩ ᱨᱮᱠᱚ ᱤᱫᱤᱭᱮ ᱠᱟᱱᱟ ᱥᱮᱠᱚ ᱵᱟᱯᱞᱟ ᱠᱟᱭ ᱠᱟᱱᱟ, ᱚᱱᱟ ᱟᱹᱛᱩ ᱨᱮᱱ ᱫᱚ ᱢᱤᱫᱴᱮᱡ ᱵᱟᱹᱦᱩ ᱨᱩᱯ ᱛᱮ ᱪᱟᱞᱟᱜᱼᱟᱭ᱾ ᱢᱮᱱᱫᱚ ᱚᱸᱰᱮ ᱨᱮᱱ ᱫᱚ ᱠᱤᱢᱤᱱ ᱨᱩᱯ ᱛᱮ ᱪᱟᱞᱟᱜ ᱠᱟᱱᱟᱭ᱾ ᱛᱚᱵᱮ ᱚᱱᱟ ᱴᱷᱮᱱ ᱢᱟᱛᱠᱚᱢ ᱵᱩᱴᱟᱹ ᱦᱩᱭᱩᱜᱼᱟ ᱟᱞᱮ ᱟᱲᱮᱯᱟᱥᱮ ᱫᱚ, ᱱᱚᱛᱮ ᱡᱷᱟᱲᱠᱷᱚᱸᱰ ᱯᱚᱱᱚᱛ ᱨᱮᱭᱟᱜ ᱩᱛᱛᱚᱨᱤ ᱪᱷᱳᱴᱟᱱᱟᱜᱽᱯᱩᱨ ᱨᱮᱫᱚ᱾ ᱚᱱᱟ ᱴᱷᱮᱱ ᱵᱟᱱᱟᱨ ᱢᱟᱺᱡᱷᱤ ᱦᱚᱛᱮ ᱛᱮ ᱚᱱᱟ ᱴᱷᱮᱱ ᱠᱩᱲᱤ ᱯᱟᱦᱴᱟ ᱨᱮᱱ ᱢᱟᱺᱡᱷᱤᱭᱮ ᱨᱚᱲᱟᱭ, ᱱᱚᱜᱼᱚᱭ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱟᱫᱚ ᱡᱟᱶᱟᱭ ᱯᱟᱦᱴᱟ ᱢᱟᱺᱡᱷᱤ ᱵᱟᱭ ᱡᱤᱢᱟᱹᱦᱟᱭ ᱠᱟᱱᱟᱭ᱾ ᱢᱮᱱᱠᱷᱟᱱ ᱩᱱᱤ ᱫᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱢᱮᱱᱫᱚ ᱡᱟᱦᱟᱸ ᱛᱤᱱᱟᱹᱜ ᱜᱮ ᱩᱱᱤᱭᱟᱜ ᱡᱤᱱᱫᱟᱹᱜᱤ ᱡᱤᱭᱚᱱ ᱵᱷᱳᱨ ᱞᱟᱹᱜᱤᱫ ᱩᱱᱤ ᱫᱚ ᱡᱟᱶᱟᱭ ᱚᱲᱟᱜ ᱨᱮᱜᱮ ᱛᱟᱦᱮᱱᱟᱭ᱾ ᱡᱟᱶᱟᱭ ᱚᱲᱟᱜ ᱨᱮᱜᱮ ᱛᱟᱭ ᱚᱸᱰᱮ ᱫᱚ ᱟᱭᱳ ᱵᱟᱵᱟ ᱞᱮᱠᱟ ᱠᱚ ᱛᱤᱸᱜᱩᱭᱮᱱᱟ, ᱪᱷᱟᱛᱟ ᱫᱟᱨᱮ ᱡᱤᱭᱚᱱ ᱞᱟᱹᱜᱤᱫ ᱮ ᱛᱤᱸᱜᱩᱭᱮᱱᱟᱭ᱾ ᱢᱮᱱᱠᱷᱟᱱ ᱫᱚ ᱟᱞᱮ ᱥᱮᱫ ᱫᱚ ᱥᱟᱱᱛᱟᱲ ᱥᱚᱢᱟᱡᱽ ᱨᱮᱫᱚ ᱡᱮ ᱵᱚᱱ ᱢᱟᱱᱮ ᱡᱟᱶᱟᱭ ᱠᱟᱫᱮᱭᱟ, ᱵᱟᱯᱞᱟ ᱠᱟᱫᱮᱭᱟ ᱵᱚᱱ, ᱢᱮᱱᱠᱷᱟᱱ ᱚᱸᱰᱮ ᱫᱚ ᱡᱟᱭᱡᱩᱜᱽ ᱦᱟᱹᱵᱤᱡ ᱮ ᱛᱟᱦᱮᱱᱟᱭ᱾ ᱟᱫᱚ ᱡᱟᱱᱟᱢ ᱚᱲᱟᱜ ᱨᱮᱫᱚ ᱩᱱᱤᱭᱟᱜ ᱵᱷᱟᱜᱽ ᱫᱚ, ᱢᱮᱱᱫᱚ ᱡᱟᱢᱤᱱ ᱨᱮᱭᱟᱜ ᱴᱩᱠᱲᱟ ᱠᱚᱫᱚ ᱵᱟᱠᱚ ᱮᱢᱟᱭᱟ᱾ ᱡᱟᱭᱜᱟ ᱡᱟᱢᱤᱱ ᱫᱚ ᱩᱱᱤ ᱫᱚ ᱦᱤᱥᱥᱟ ᱫᱚ ᱵᱟᱠᱚ ᱮᱢᱟᱭᱟ᱾ ᱥᱚᱦᱨᱟᱭ ᱠᱚᱨᱮ ᱦᱩᱭᱩᱜᱼᱟ, ᱥᱟᱠᱨᱟᱛ ᱠᱚᱨᱮ ᱦᱩᱭᱩᱜᱼᱟ, ᱡᱟᱦᱟᱱᱟᱜ ᱵᱟᱯᱞᱟ, ᱵᱤᱦᱟ, ᱵᱷᱟᱸᱰᱟᱱ ᱮᱢᱟᱱ ᱠᱚᱨᱮ ᱥᱮ ᱡᱟᱦᱟᱱᱟᱜ ᱜᱮ ᱡᱟᱶᱟᱭ ᱚᱲᱟᱜ ᱠᱷᱚᱱ ᱫᱚ ᱯᱮᱲᱟ ᱞᱮᱠᱟ ᱟᱭᱟᱜ ᱡᱟᱱᱟᱢ ᱚᱲᱟᱜ ᱫᱚ ᱦᱤᱡᱩᱜᱼᱟᱭ᱾ ᱢᱤᱫ ᱧᱤᱫᱟᱹ, ᱵᱟᱨ ᱧᱤᱫᱟᱹ ᱥᱮ ᱯᱚᱨᱚᱵᱽ ᱛᱟᱦᱮᱱ ᱵᱷᱳᱨ ᱩᱱᱤᱭᱮ ᱛᱟᱦᱮᱱᱟᱭ, ᱡᱚᱢ ᱧᱩᱭᱟᱭ ᱟᱨ ᱯᱮᱲᱟ ᱞᱮᱠᱟ ᱩᱱᱤ ᱫᱚ ᱡᱟᱶᱟᱭ ᱚᱲᱟᱜ ᱠᱚ ᱵᱤᱫᱟᱹ ᱠᱟᱭᱟ᱾ ᱛᱚᱵᱮ ᱤᱱᱟᱹ ᱦᱤᱞᱳᱜ ᱫᱚ ᱟᱞᱮ ᱱᱚᱛᱮ, ᱟᱞᱮ ᱫᱤᱥᱚᱢ ᱠᱚᱫᱚ ᱩᱱᱤ ᱡᱟᱝ ᱦᱚᱸ ᱡᱟᱝ, ᱡᱮ ᱛᱚᱨᱚᱡ ᱦᱚᱸ ᱛᱚᱨᱚᱡ, ᱡᱟᱹᱲᱤ ᱯᱩᱨᱩᱫᱷᱩᱞᱚᱜ ᱦᱟᱹᱵᱤᱡ, ᱦᱟᱲᱟᱢ ᱵᱩᱲᱦᱤ ᱦᱟᱹᱵᱤᱡ, ᱩᱱᱤ ᱫᱚ ᱦᱟᱱᱟ ᱡᱟᱶᱟᱭ ᱯᱟᱦᱴᱟ ᱨᱮ ᱪᱟᱞ ᱞᱮᱱᱟᱭ ᱥᱮ ᱡᱟᱶᱟᱭ ᱚᱲᱟᱜ ᱨᱮ ᱛᱟᱦᱮᱱᱟᱭ᱾ ᱚᱱᱟ ᱠᱷᱟᱹᱛᱤᱨ ᱛᱮ ᱱᱚᱛᱮᱱᱟᱜ ᱠᱟᱥᱴᱚᱢᱟᱨᱤ ᱞᱚ ᱢᱮᱱᱟᱜᱼᱟ ᱡᱮ ᱩᱱᱤ ᱫᱚ ᱚᱱᱛᱮᱭᱮᱱᱟᱭ, ᱢᱮᱱᱠᱷᱟᱡ ᱡᱟᱱᱟᱢ ᱚᱲᱟᱜ ᱨᱮᱭᱟᱜ ᱡᱟᱭᱜᱟ ᱡᱟᱹᱢᱤᱱ ᱩᱱᱤᱭᱟᱜ ᱦᱤᱥᱥᱟᱫᱟᱨ ᱫᱚ ᱪᱟᱵᱟᱭᱮᱱ ᱛᱟᱭᱟ᱾ ᱡᱟᱦᱟᱸᱭ ᱡᱚᱱᱚᱢ ᱞᱮᱱᱟᱭ, ᱪᱷᱟᱹᱴᱭᱟᱹᱨ ᱞᱮᱫᱮᱭᱟ ᱠᱚ, ᱩᱱ ᱦᱟᱹᱵᱤᱡ ᱠᱷᱚᱱ ᱥᱮ ᱦᱟᱨᱟ ᱡᱩᱦᱩ ᱡᱩᱣᱟᱹᱱ ᱮᱱᱟᱭ, ᱩᱱ ᱦᱟᱹᱵᱤᱡ ᱫᱚ ᱚᱱᱟ ᱯᱟᱹᱨᱤᱥ ᱨᱮ ᱛᱟᱦᱮᱸ ᱞᱮᱱᱟᱭ᱾ ᱢᱮᱱᱠᱷᱟᱡ ᱠᱚ ᱵᱟᱯᱞᱟ ᱠᱟᱫᱮᱭᱟ, ᱚᱱᱮ ᱡᱮ ᱪᱤᱨ ᱢᱩᱸᱫᱽᱞᱤ ᱦᱩᱭᱩᱜᱼᱟ, ᱩᱱ ᱨᱮᱫᱚ ᱩᱱᱤ ᱡᱟᱹᱛᱤ ᱛᱟᱞᱟ ᱨᱮᱠᱚ ᱟᱹᱜᱩᱭᱮ ᱠᱟᱱᱟ᱾ ᱟᱞᱮ ᱥᱮᱫ ᱱᱤᱝᱠᱟ ᱢᱮᱱᱟᱜᱼᱟ, ᱟᱯᱮ ᱥᱮᱫ ᱢᱮᱱᱟᱜᱼᱟ ᱥᱮ ᱵᱟᱝ? ᱟᱞᱮ ᱥᱮᱫ ᱚᱱᱠᱟ ᱢᱮᱱᱟᱜᱼᱟ, ᱡᱟᱦᱟᱸᱭ ᱡᱟᱦᱟᱸᱭ ᱯᱟᱹᱨᱤᱥ ᱨᱮᱫᱚ ᱠᱟᱸᱪ ᱨᱮᱭᱟᱜ ᱪᱩᱲᱤ ᱠᱚ ᱵᱟᱝ ᱜᱟᱱᱚᱜ ᱛᱟᱠᱚᱣᱟ, ᱢᱮᱱᱠᱷᱟᱱ ᱪᱤᱨ ᱢᱩᱸᱫᱽᱞᱤ ᱚᱠᱛᱮ ᱨᱮᱜᱮ ᱚᱸᱰᱮ ᱡᱩᱫᱤ ᱠᱟᱸᱪ ᱪᱩᱲᱤ ᱠᱚᱭ ᱦᱚᱨᱚᱜ ᱟᱠᱟᱫ, ᱢᱮᱱᱠᱷᱟᱱ ᱚᱱᱟ ᱪᱩᱲᱤ ᱠᱚᱫᱚ ᱠᱚ ᱨᱟᱹᱯᱩᱫ ᱠᱟᱛᱟᱭᱟ᱾ ᱢᱮᱱᱫᱚ ᱡᱟᱱᱟᱢ ᱚᱲᱟᱜ ᱨᱮ ᱡᱟᱦᱟᱸ ᱜᱮ ᱦᱚᱨᱚᱜ ᱮᱫ ᱛᱟᱦᱮᱱᱟᱭ, ᱚᱱᱟ ᱫᱚ ᱴᱷᱤᱠ ᱜᱮ ᱪᱟᱞᱟᱜ ᱠᱟᱱ ᱛᱟᱦᱮᱱ ᱛᱟᱭᱟ, ᱢᱮᱱᱠᱷᱟᱱ ᱵᱟᱯᱞᱟ ᱠᱟᱛᱮᱫ ᱫᱚ ᱡᱟᱦᱟᱱᱟᱜ ᱩᱱᱠᱩᱣᱟᱜ ᱪᱟᱞᱟᱜ ᱛᱟᱠᱚᱣᱟ, ᱚᱱᱟ ᱦᱤᱥᱟᱹᱵ ᱩᱱᱤ ᱫᱚ ᱛᱟᱦᱮᱱ ᱦᱩᱭᱩᱜ ᱛᱟᱭᱟ᱾ ᱚᱱᱟ ᱠᱷᱟᱹᱛᱤᱨ ᱛᱮ ᱵᱟᱯᱞᱟᱭᱮᱱᱟ, ᱤᱱᱟᱹ ᱦᱤᱞᱳᱜ ᱠᱷᱚᱱ ᱫᱚ ᱱᱚᱛᱮᱱᱟᱜ ᱨᱮᱫᱚ ᱥᱟᱱᱛᱟᱞᱤ ᱠᱟᱥᱴᱚᱢᱟᱨᱤ ᱢᱮᱨᱮᱡᱽ ᱞᱚ ᱱᱤᱭᱚᱢ ᱢᱮᱱᱟᱜᱼᱟ ᱡᱮ ᱩᱱᱤ ᱫᱚ ᱡᱟᱦᱟᱸ ᱡᱟᱶᱟᱭᱮᱱᱟᱭ, ᱤᱛᱟᱹ ᱡᱟᱦᱟᱱᱟᱜ ᱠᱟᱱᱟ, ᱢᱮᱱᱫᱚ ᱠᱚᱲᱟ ᱡᱟᱦᱟᱸᱭ ᱯᱟᱹᱨᱤᱥ ᱠᱟᱱᱟᱭ, ᱚᱱᱟ ᱯᱟᱹᱨᱤᱥ ᱨᱮᱜᱮ ᱩᱱᱤ ᱜᱤᱫᱽᱨᱟᱹ ᱨᱮᱱ ᱠᱚ ᱡᱟᱱᱟᱢᱚᱜᱼᱟ, ᱟᱡ ᱵᱟᱹᱦᱩ ᱨᱮᱱ ᱜᱤᱫᱟᱹᱨ ᱠᱚ ᱡᱟᱱᱟᱢᱚᱜᱼᱟ, ᱢᱮᱱᱠᱷᱟᱱ ᱚᱱᱟ ᱯᱟᱹᱨᱤᱥ ᱨᱮᱱ ᱜᱮᱠᱚ ᱛᱟᱦᱮᱱᱟ, ᱡᱟᱦᱟᱸ ᱫᱚ ᱟᱡ ᱵᱟᱵᱟᱣᱟᱜ ᱯᱟᱹᱨᱤᱥ ᱠᱟᱱᱟ᱾ ᱟᱞᱮ ᱥᱮᱫ ᱱᱤᱭᱚᱢ, ᱡᱩᱫᱤ ᱟᱯᱮ ᱚᱱᱠᱟ ᱯᱮ ᱢᱮᱱᱮᱜᱼᱟ ᱡᱮ ᱯᱟᱹᱨᱤᱥ ᱫᱚ ᱵᱟᱭ ᱵᱚᱫᱚᱞᱚᱜᱼᱟᱭ, ᱢᱮᱱᱠᱷᱟᱡ ᱫᱚ ᱟᱞᱮ ᱫᱚ ᱱᱚᱛᱮ ᱜᱤᱫᱽᱨᱟᱹ ᱵᱟᱞᱮ ᱦᱟᱹᱴᱤᱧ ᱠᱚᱣᱟ᱾ ᱦᱩᱭ ᱫᱟᱲᱮᱭᱟᱜᱼᱟ ᱟᱯᱮ ᱡᱩᱫᱤ ᱯᱟᱹᱨᱤᱥ ᱵᱟᱯᱮ ᱵᱚᱫᱚᱞᱮᱜᱼᱟ, ᱢᱮᱱᱠᱷᱟᱱ ᱜᱤᱫᱽᱨᱟᱹ ᱦᱚᱸ ᱯᱟᱥᱮᱡ ᱯᱮ ᱥᱟᱡᱷᱟᱭᱮᱫ ᱠᱚᱣᱟ᱾ ᱡᱮᱞᱮᱠᱟ ᱟᱯᱮᱭᱟᱜ ᱱᱤᱭᱚᱢ, ᱡᱟᱦᱟᱸ ᱜᱤᱫᱽᱨᱟᱹ ᱩᱢᱮᱨ ᱨᱮ ᱥᱮ ᱟᱭᱳᱼᱵᱟᱵᱟ ᱚᱲᱟᱜ ᱨᱮ ᱡᱟᱦᱟᱸ ᱯᱟᱹᱨᱤᱥ ᱢᱮᱱᱟᱜ ᱛᱟᱭᱟ, ᱚᱱᱟ ᱯᱟᱹᱨᱤᱥ ᱜᱮ ᱡᱟᱶᱟᱭ ᱠᱟᱛᱮ ᱦᱚᱸ ᱡᱩᱫᱤ ᱛᱟᱦᱮᱱᱟᱭ, ᱢᱮᱱᱠᱷᱟᱱ ᱱᱚᱣᱟ ᱫᱚ ᱢᱤᱫᱴᱮᱡ ᱦᱤᱱᱫᱩ ᱠᱟᱥᱴᱚᱢᱟᱨᱤ ᱢᱮᱨᱮᱡᱽ ᱞᱚ ᱠᱟᱱᱟ᱾ ᱦᱤᱱᱫᱩ ᱠᱟᱥᱴᱚᱢᱟᱨᱤ ᱢᱮᱨᱮᱡᱽ ᱞᱚ ᱠᱟᱱᱟ, ᱢᱟᱱᱮ ᱫᱤᱠᱩ ᱨᱮᱭᱟᱜ᱾ ᱫᱤᱠᱩ ᱠᱚᱣᱟᱜ ᱱᱤᱭᱚᱢ ᱫᱚ ᱢᱮᱱᱟᱜᱼᱟ, ᱡᱟᱦᱟᱸᱭ ᱡᱟᱶᱟᱭᱮᱱᱟᱭ, ᱢᱮᱱᱠᱷᱟᱱ ᱟᱭᱟᱜ ᱵᱟᱵᱟ ᱨᱮᱭᱟᱜ ᱦᱟᱥᱟ ᱡᱟᱭᱜᱟ ᱡᱚᱢᱤᱱ ᱩᱱᱤ ᱟᱴ ᱟᱱᱟ ᱵᱷᱟᱜᱮ ᱦᱟᱛᱟᱣ ᱫᱟᱲᱮᱭᱟᱜᱼᱟᱭ᱾ ᱢᱮᱱᱠᱷᱟᱱ ᱟᱞᱮ ᱱᱚᱛᱮ ᱥᱟᱱᱛᱟᱲ ᱥᱚᱢᱟᱡᱽ ᱨᱮᱭᱟᱜ ᱱᱤᱭᱚᱢ ᱢᱮᱱᱟᱜᱼᱟ, ᱡᱟᱦᱟᱸᱭ ᱵᱟᱯᱞᱟ ᱠᱟᱫᱮᱭᱟᱭ, ᱢᱮᱱᱠᱷᱟᱱ ᱟᱞᱮ ᱫᱚ ᱱᱚᱛᱮ ᱜᱚᱱ ᱯᱚᱱ ᱡᱟᱶᱟᱭ ᱯᱟᱦᱴᱟ ᱠᱷᱚᱡ ᱜᱮ ᱵᱟᱹᱦᱩ ᱯᱟᱦᱴᱟ ᱫᱚᱠᱚ ᱧᱟᱢᱟ, ᱢᱮᱱᱫᱚ ᱵᱟᱹᱦᱩ ᱫᱚᱞᱮ ᱠᱤᱨᱤᱧᱮᱫ ᱠᱚᱣᱟ᱾ ᱱᱚᱣᱟ ᱨᱮᱭᱟᱜ ᱵᱮᱥ ᱴᱷᱤᱠ ᱵᱷᱤᱰᱤᱭᱳ ᱵᱮᱱᱟᱣ ᱠᱟᱱᱟ, ᱚᱱᱟ ᱯᱮ ᱧᱮᱞᱟ᱾ ᱟᱨ ᱵᱟᱯᱞᱟ ᱛᱟᱭᱚᱢ ᱫᱚ ᱡᱟᱝ ᱦᱚᱸ ᱡᱟᱝ, ᱛᱚᱨᱚᱡ ᱦᱚᱸ ᱛᱚᱨᱚᱡ, ᱩᱱᱤ ᱫᱚ ᱡᱟᱶᱟᱭᱟᱜ ᱪᱷᱟᱛᱟ ᱫᱟᱨᱮᱭᱟᱜ ᱩᱢᱩᱞ ᱨᱮᱜᱮ ᱛᱟᱦᱮᱱᱟᱭ᱾ ᱟᱨ ᱟᱯᱮ ᱥᱟᱱᱛᱟᱲ ᱯᱟᱨᱜᱟᱱᱟ ᱨᱮᱫᱚ ᱡᱟᱦᱟᱸᱭ ᱥᱟᱱᱛᱟᱲ ᱠᱩᱲᱤ ᱜᱤᱫᱽᱨᱟᱹ ᱡᱩᱫᱤ ᱫᱤᱠᱩ ᱴᱷᱮᱡ ᱠᱚ ᱟᱹᱰᱤ ᱜᱟᱱ ᱠᱚ ᱡᱟᱶᱟᱭᱚᱜ ᱠᱟᱱᱟ, ᱥᱟᱱᱛᱟᱲ ᱯᱟᱨᱜᱟᱱᱟ ᱨᱮᱭᱟᱜ ᱜᱮ ᱩᱫᱟᱦᱚᱨᱚᱱ ᱠᱟᱱᱟ, ᱟᱹᱰᱤ ᱜᱟᱱ ᱥᱟᱱᱛᱟᱲ ᱠᱩᱲᱤ ᱪᱷᱟᱹᱛᱤᱠ ᱴᱷᱮᱡ ᱠᱚ ᱡᱟᱶᱟᱭᱚᱜ ᱠᱟᱱᱟ, ᱢᱮᱱᱫᱚ ᱫᱤᱠᱩ ᱯᱩᱥᱤ ᱴᱷᱮᱡ ᱠᱚ ᱡᱟᱶᱟᱭᱚᱜ ᱠᱟᱱᱟ ᱟᱨ ᱡᱚᱵᱚᱨ ᱠᱟᱛᱮᱫ ᱠᱚ ᱡᱟᱶᱟᱭᱮᱫ ᱠᱚᱣᱟ, ᱥᱮ ᱟᱠᱚ ᱜᱮᱠᱚ ᱡᱟᱶᱟᱭ ᱦᱚᱪᱚᱭᱮᱫ ᱠᱚᱣᱟ, ᱥᱮ ᱠᱚ ᱟᱸᱜᱤᱨ ᱦᱚᱪᱚᱭᱮᱫ ᱠᱚᱣᱟ ᱟᱨ ᱠᱩᱲᱤ ᱦᱚᱸᱠᱚ ᱟᱸᱜᱤᱨᱚᱜ ᱠᱟᱱᱟ᱾ ᱟᱨ ᱚᱸᱰᱮ ᱠᱷᱚᱡ ᱥᱟᱯᱷ ᱵᱟᱲᱟᱭᱚᱜ ᱠᱟᱱᱟ, ᱟᱠᱚᱣᱟᱜ ᱡᱟᱦᱟᱸ ᱦᱤᱱᱫᱩ ᱠᱟᱥᱴᱚᱢᱟᱨᱤ ᱢᱮᱨᱮᱡᱽ ᱞᱚ ᱞᱮᱠᱟ ᱛᱮᱜᱮ ᱩᱱᱤ ᱠᱩᱲᱤ ᱡᱩᱫᱤ ᱢᱩᱥᱞᱟᱹ ᱨᱮ ᱡᱟᱶᱟᱭᱮᱱᱟᱭ, ᱢᱩᱥᱚᱞᱢᱟᱱ ᱨᱮ ᱡᱟᱶᱟᱭᱮᱱᱟᱭ, ᱢᱮᱱᱠᱷᱟᱱ ᱩᱱᱤ ᱟᱯᱮᱭᱟᱜ ᱨᱩᱞ ᱫᱚ ᱠᱟᱱᱟ, ᱟᱯᱮ ᱥᱮᱭᱟᱜ ᱫᱚ, ᱩᱱᱤ ᱠᱩᱲᱤ ᱡᱩᱫᱤ ᱢᱩᱥᱚᱞᱢᱟᱱ ᱨᱮ ᱡᱟᱶᱟᱭᱮᱱᱟᱭ, ᱢᱮᱱᱠᱷᱟᱱ ᱩᱱᱤ ᱫᱚ ᱡᱟᱦᱟᱸᱭ ᱠᱩᱲᱤ ᱥᱟᱱᱛᱟᱲ ᱠᱩᱲᱤ ᱠᱟᱱᱟᱭ ᱛᱚ ᱥᱟᱱᱛᱟᱲ ᱜᱮ ᱛᱟᱦᱮᱱᱟᱭ, ᱢᱩᱥᱞᱟᱹ ᱫᱚ ᱵᱟᱭ ᱵᱮᱱᱟᱜᱼᱟᱭ᱾ ᱢᱮᱱᱫᱚ ᱩᱱᱤ ᱴᱷᱮᱡ ᱡᱟᱶᱟᱭ ᱟᱠᱟᱱ ᱨᱮᱦᱚᱸ ᱥᱟᱱᱛᱟᱲ ᱠᱩᱲᱤᱭ ᱟᱹᱜᱩ ᱟᱠᱟᱫᱮᱭᱟᱭ, ᱢᱮᱱᱠᱷᱟᱱ ᱥᱟᱱᱛᱟᱞᱤ ᱠᱩᱲᱤ ᱠᱟᱱᱟᱭ, ᱩᱱᱤᱭᱟᱜ ᱧᱩᱛᱩᱢ ᱛᱮ ᱡᱟᱭᱜᱟ ᱡᱟᱹᱢᱤᱱ ᱟᱹᱰᱤᱜᱟᱱ ᱪᱤᱡᱮ ᱠᱤᱨᱤᱧᱟᱭ ᱟᱨ ᱟᱭᱟᱜ ᱯᱷᱟᱭᱫᱟ ᱦᱩᱭᱩᱜᱼᱟ᱾ ᱚᱠᱚᱭᱟᱜ? ᱡᱟᱦᱟᱸᱭ ᱫᱤᱠᱩ ᱡᱟᱶᱟᱭ ᱠᱟᱱ ᱛᱟᱭᱟᱭ᱾ ᱟᱹᱰᱤᱜᱟᱱ ᱚᱱᱠᱟ ᱥᱳᱥᱟᱞ ᱥᱟᱭᱤᱴ, ᱢᱤᱰᱤᱭᱟ ᱠᱚᱨᱮ ᱧᱮᱞᱚᱜᱚᱜ ᱠᱟᱱᱟ᱾ ᱟᱹᱰᱤᱜᱟᱱ ᱚᱱᱠᱟ ᱧᱮᱞᱚᱜ ᱠᱟᱱᱟ, ᱩᱱᱤ ᱠᱩᱲᱤ ᱫᱚ ᱤᱥᱛᱮᱢᱟᱞ ᱦᱚᱪᱚᱜ ᱠᱟᱱᱟᱭ, ᱩᱱᱤ ᱴᱷᱮᱱ ᱫᱚ ᱜᱤᱫᱽᱨᱟᱹ ᱵᱩᱛᱨᱩ ᱪᱤᱞᱤ ᱦᱚᱸ ᱵᱟᱭ ᱡᱟᱱᱟᱢ ᱦᱚᱪᱚ ᱠᱚᱣᱟᱭ, ᱟᱨ ᱩᱱᱤ ᱞᱟᱦᱟ ᱠᱷᱚᱱ ᱫᱤᱠᱩ ᱠᱚᱲᱟ ᱢᱟᱭ ᱵᱟᱯᱞᱟ ᱟᱠᱟᱱᱟᱭ, ᱩᱱᱤ ᱴᱷᱮᱱ ᱫᱚ ᱠᱷᱟᱹᱞᱤ ᱵᱟᱦᱟ ᱞᱮᱠᱟ ᱪᱮᱯᱮᱡ ᱜᱮ ᱠᱟᱱᱟᱭ, ᱨᱟᱥᱟ ᱥᱚᱨᱚᱵᱚᱨᱚ ᱩᱱᱤ ᱫᱚᱭ ᱪᱩᱥᱟᱹᱣᱮᱫ ᱛᱟᱭᱟᱭ ᱟᱨ ᱛᱟᱦᱟᱥ ᱱᱟᱦᱟᱥ ᱠᱟᱛᱮ ᱩᱱᱤ ᱫᱚᱭ ᱪᱟᱵᱟ ᱠᱟᱭᱟᱭ᱾ ᱢᱮᱱᱠᱷᱟᱱ ᱱᱚᱛᱮᱱᱟᱜ ᱱᱤᱭᱚᱢ ᱥᱮ ᱜᱚᱴᱟ ᱫᱷᱟᱹᱨᱛᱤ ᱯᱩᱨᱤ ᱨᱮ ᱱᱤᱭᱚᱢ ᱟᱞᱮ ᱠᱚᱞᱮ ᱢᱮᱱᱮᱫᱼᱟ, ᱥᱟᱱᱟᱢ ᱠᱚᱵᱚᱱ ᱢᱮᱱᱟ, ᱥᱟᱱᱛᱟᱲ ᱠᱩᱲᱤ ᱡᱩᱫᱤ ᱮᱴᱟᱜ ᱨᱮ ᱡᱟᱶᱟᱭᱮᱱᱟᱭ, ᱢᱮᱱᱠᱷᱟᱱ ᱥᱟᱱᱛᱟᱞᱤ ᱠᱟᱥᱴᱚᱢᱟᱨᱤ ᱢᱮᱨᱮᱡᱽ ᱞᱚ ᱞᱮᱠᱟᱛᱮ ᱟᱭᱟᱜ ᱡᱟᱹᱛᱤ ᱯᱟᱹᱨᱤᱥ ᱡᱟᱦᱟᱸ ᱨᱮ ᱡᱟᱶᱟᱭᱮᱱᱟᱭ, ᱤᱱᱟᱹ ᱦᱤᱞᱳᱜ ᱫᱚ ᱚᱱᱟ ᱡᱟᱹᱛᱤ ᱨᱮᱜᱮ ᱞᱮᱠᱷᱟᱜ ᱢᱟᱭ, ᱟᱭᱟᱜ ᱡᱟᱱᱟᱢ ᱡᱟᱹᱛᱤ ᱫᱚ ᱤᱠᱟᱹ ᱦᱚᱴᱚ ᱠᱟᱜ ᱢᱟᱭ᱾ ᱢᱮᱱᱠᱷᱟᱱ ᱟᱯᱮ ᱫᱚ ᱵᱟᱝ ᱤᱠᱟᱹ ᱥᱟᱱᱟᱭᱮᱫ ᱯᱮᱭᱟ᱾